ᱟᱥᱟᱢ ᱯᱚᱱᱚᱛ ᱪᱤᱨᱟᱝ ᱦᱚᱱᱚᱛ ᱨᱮ ᱢᱮᱱᱟᱜ ᱟᱠᱟᱫ ᱟᱭᱯᱚᱣᱟᱞᱤ ᱥᱟᱱᱛᱟᱲ ᱟᱹᱛᱩ ᱟᱨ ᱚᱱᱟ ᱟᱹᱛᱩ ᱨᱮᱭᱟᱜ ᱰᱟᱦᱟᱨ ᱫᱚ ᱟᱹᱰᱤ ᱡᱟᱹᱥᱛᱤ ᱵᱟᱹᱲᱤᱡ ᱟᱠᱟᱱᱟ᱾ ᱚᱱᱟᱛᱮ ᱟᱹᱛᱩ ᱨᱮᱱ ᱥᱟᱱᱟᱢ ᱦᱚᱲ ᱫᱟᱜ ᱡᱟᱹᱯᱩᱫ ᱫᱤᱱ ᱫᱚ ᱟᱹᱰᱤ ᱠᱚ ᱦᱟᱨᱠᱮᱛᱚᱜ ᱠᱟᱱᱟ᱾ ᱟᱹᱛᱩ ᱦᱚᱲᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ ᱡᱮ ᱡᱟᱹᱥᱛᱤ ᱠᱚ ᱠᱚᱥᱴᱚᱜ ᱠᱟᱱᱟ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱚ ᱟᱨ ᱥᱟᱶ ᱥᱟᱶᱛᱮ ᱨᱳᱜᱽ ᱟᱡᱟᱨᱟᱱ ᱦᱚᱲ ᱠᱚ᱾ ᱡᱟᱦᱟᱸᱭ ᱦᱚᱲᱟᱜ ᱨᱳᱜᱽ ᱟᱡᱟᱨ ᱦᱩᱭ ᱞᱮᱱᱠᱷᱟᱱ ᱩᱱᱤ ᱫᱚ ᱜᱚᱜ ᱠᱟᱛᱮ ᱰᱟᱠᱛᱟᱨ ᱴᱷᱮᱱ ᱠᱚ ᱤᱫᱤᱭᱮ ᱠᱟᱱᱟ᱾ ᱟᱹᱛᱩ ᱨᱮᱭᱟᱜ ᱰᱟᱦᱟᱨ ᱞᱟᱹᱜᱤᱫ ᱛᱮ ᱥᱚᱨᱠᱟᱨ ᱨᱮᱱ ᱦᱚᱲ ᱴᱷᱮᱱ ᱠᱚ ᱨᱟᱜ ᱦᱚᱢᱚᱨ ᱟᱠᱟᱫ ᱨᱮᱦᱚᱸ ᱱᱤᱛ ᱦᱟᱹᱵᱤᱡ ᱥᱚᱨᱠᱟᱨ ᱨᱮᱱ ᱦᱚᱲ ᱚᱱᱟ ᱰᱟᱦᱟᱨ ᱵᱟᱵᱚᱫ ᱪᱮᱫ ᱦᱚᱸ ᱟᱹᱣᱨᱤ ᱠᱚ ᱜᱩᱱᱤ ᱵᱷᱟᱹᱵᱤᱭᱟ᱾ ᱟᱞᱮ ᱴᱚᱞᱟ ᱨᱮᱭᱟᱜ ᱰᱟᱦᱟᱨ ᱫᱚ ᱟᱹᱰᱤ ᱵᱟᱹᱲᱤᱡ ᱜᱮᱭᱟ᱾ ᱮᱠᱟᱞ ᱜᱷᱟᱰᱞᱟᱜ ᱜᱷᱩᱰᱞᱩᱜ ᱛᱷᱟᱠᱟᱣ ᱜᱮᱭᱟ, ᱞᱚᱥᱚᱫᱚᱜ ᱠᱟᱱᱟ ᱡᱟᱹᱯᱩᱫ ᱫᱤᱱ ᱫᱚ ᱮᱠᱫᱚᱢ᱾ ᱟᱨᱦᱚᱸ ᱴᱮᱠᱴᱟᱨ ᱠᱚ ᱞᱟᱜᱟᱣ ᱞᱮᱠᱷᱟᱡ ᱮᱠᱫᱚᱢ ᱵᱟᱹᱲᱤᱡ, ᱟᱞᱮ ᱪᱟᱞᱟᱜ ᱞᱟᱹᱜᱤᱫ ᱛᱮᱦᱚᱸ ᱮᱠᱟᱞ ᱞᱚᱥᱚᱫ, ᱥᱟᱭᱠᱮᱞ ᱦᱚᱸ ᱥᱟᱭᱠᱮᱞ ᱵᱟᱝ ᱪᱟᱞᱟᱜ ᱠᱟᱱᱟ, ᱚᱱᱠᱟᱱᱟᱜ ᱚᱵᱚᱥᱛᱷᱟ ᱦᱩᱭᱩᱜ ᱠᱟᱱᱟ᱾ ᱟᱨ ᱜᱤᱫᱽᱨᱟᱹ ᱠᱚᱦᱚᱸ ᱥᱠᱩᱞ ᱪᱟᱞᱟᱜ ᱞᱟᱹᱜᱤᱫ ᱛᱮᱦᱚᱸ ᱫᱤᱠᱫᱟᱨ, ᱰᱟᱦᱟᱨ ᱜᱮ ᱵᱟᱝ ᱢᱚᱡᱟ᱾ ᱚᱱᱮ ᱱᱚᱜᱼᱚ ᱱᱩᱱᱟᱹᱜ ᱫᱤᱱ ᱦᱩᱭᱱᱟ, ᱮᱱᱛᱮᱫ ᱰᱟᱦᱟᱨ ᱜᱮ ᱵᱟᱝ ᱢᱚᱡᱽ ᱟᱠᱟᱱ ᱛᱟᱞᱮᱭᱟ᱾ ᱡᱟ ᱟᱞᱮ ᱛᱮᱞᱮ ᱤᱭᱟᱹᱣ ᱠᱟᱜᱼᱟ, ᱤᱱᱟᱹ ᱜᱮ ᱢᱮᱱᱟᱜᱼᱟ᱾ ᱟᱨ ᱤᱱᱟᱹ ᱠᱷᱚᱱ ᱫᱚ ᱤᱱᱠᱟ ᱜᱮ ᱢᱮᱱᱟᱜᱼᱟ᱾ ᱱᱚᱜᱼᱚᱭ ᱮᱠᱟ ᱜᱷᱟᱰᱞᱟᱜ ᱛᱷᱟᱠᱟᱣᱱᱟ ᱟᱨ ᱫᱟᱜ ᱰᱷᱟᱹᱵᱩᱝ ᱛᱷᱟᱠᱟᱣ ᱟᱠᱟᱱᱟ ᱟᱨ ᱵᱟᱠᱚ ᱢᱚᱡᱽ ᱟᱠᱟᱫ ᱛᱟᱞᱮᱭᱟ᱾ ᱵᱟᱞᱮ ᱠᱷᱚᱡᱽ ᱫᱚᱞᱮ ᱮᱢᱮᱫ ᱠᱟᱱ ᱜᱮᱭᱟ, ᱮᱢ ᱠᱟᱛᱮᱫ ᱢᱟᱞᱮ ᱢᱮᱛᱟᱣ ᱠᱚ ᱠᱟᱱ ᱜᱮ, ᱱᱚᱣᱟ ᱰᱟᱦᱟᱨ ᱫᱚ ᱢᱚᱡᱽ ᱠᱟᱛᱟ ᱞᱮᱯᱮ᱾ ᱤᱱ ᱥᱚᱢᱚᱭ ᱠᱚ ᱦᱮᱡ ᱮᱱ ᱜᱮ, ᱛᱟᱭᱚᱢ ᱛᱮᱫᱚ ᱵᱷᱳᱴ ᱪᱟᱵᱟ ᱞᱮᱱᱠᱷᱟᱱ ᱪᱟᱵᱟ ᱵᱟᱲᱟᱭᱮᱱ ᱜᱮ᱾